ᱡᱮᱥᱤᱵᱤ ᱯᱟᱦᱴᱟ ᱠᱷᱚᱱ ᱯᱚᱧᱪᱮᱛ ᱰᱮᱢ ᱯᱷᱞᱳᱴᱤᱝ ᱯᱟᱣᱟᱨ ᱯᱨᱚᱡᱮᱠᱴ ᱦᱩᱭᱩᱜ ᱞᱟᱹᱜᱤᱫ᱾ ᱟᱨ ᱱᱚᱣᱟ ᱨᱮᱱᱟᱜ ᱵᱤᱨᱳᱫᱷ ᱠᱟᱛᱮ ᱜᱮ ᱟᱹᱫᱤᱵᱟᱹᱥᱤ ᱜᱚᱱᱚᱴᱷᱚᱱ ᱯᱟᱦᱴᱟ ᱠᱷᱚᱱ ᱢᱤᱫ ᱰᱮᱯᱩᱴᱮᱥᱚᱱ ᱠᱚ ᱪᱟᱞ ᱠᱮᱫᱟ᱾ ᱟᱹᱫᱤᱵᱟᱹᱥᱤ ᱠᱚᱣᱟᱜ ᱫᱟᱹᱵᱤ ᱡᱮ ᱱᱚᱣᱟ ᱡᱟᱦᱟᱸ ᱯᱷᱞᱳᱴᱤᱝ ᱯᱟᱣᱟᱨ ᱯᱨᱚᱡᱮᱠᱴ ᱦᱩᱭ ᱞᱮᱱᱠᱷᱟᱱ ᱟᱹᱰᱤᱜᱟᱱ, ᱢᱮᱱᱫᱚ 1200 ᱞᱮᱠᱟ ᱜᱷᱟᱨᱚᱸᱡᱽ ᱨᱮᱱ ᱦᱚᱲ ᱠᱚ ᱵᱮᱨᱳᱡᱽᱜᱟᱨᱚᱜᱼᱟ᱾ ᱰᱤᱵᱤᱥᱤ ᱯᱟᱦᱴᱟ ᱠᱷᱚᱱᱟᱜ ᱯᱟᱧᱪᱮᱛ ᱰᱮᱢ ᱨᱮ ᱯᱷᱞᱳᱴᱤᱝ ᱯᱟᱣᱟᱨ ᱯᱨᱚᱡᱮᱠᱴ ᱠᱟᱹᱢᱤ ᱦᱚᱨᱟ ᱛᱚᱸᱜᱮ ᱞᱟᱹᱜᱤᱫ ᱛᱮ ᱠᱩᱨᱩᱢᱩᱴᱩ ᱨᱮ ᱢᱮᱱᱟᱭ ᱠᱟᱫᱮᱭᱟ᱾ ᱱᱚᱣᱟ ᱡᱟᱦᱟᱸ ᱯᱟᱣᱟᱨ ᱯᱨᱚᱡᱮᱠᱴ ᱵᱮᱱᱟᱜ ᱠᱟᱱᱟ, ᱡᱟᱦᱟᱸ ᱫᱚ 262 ᱠᱳᱴᱤ ᱴᱟᱠᱟ ᱛᱮ ᱵᱮᱱᱟᱜᱼᱟ, ᱟᱨ ᱱᱚᱣᱟ ᱵᱟᱝ ᱵᱮᱱᱟᱣ ᱦᱚᱪᱚ ᱨᱮᱭᱟᱜ ᱫᱟᱹᱵᱤ ᱤᱫᱤ ᱠᱟᱛᱮ ᱟᱹᱫᱤᱵᱟᱹᱥᱤ ᱯᱟᱦᱴᱟ ᱠᱷᱚᱱᱟᱜ ᱛᱮᱦᱮᱧ ᱢᱤᱫ ᱢᱟᱨᱟᱝ ᱦᱩᱞᱥᱟᱹᱭ ᱥᱟᱯᱲᱟᱣ ᱞᱮᱱᱟ ᱯᱩᱨᱩᱞᱤᱭᱟᱹ ᱨᱮᱭᱟᱜ ᱱᱤᱛᱷᱩᱲᱤᱭᱟᱹ ᱨᱮ ᱢᱮᱱᱟᱜ ᱟᱠᱟᱫ ᱱᱚᱣᱟ ᱯᱟᱧᱪᱮᱛ ᱰᱮᱢ ᱨᱮ, ᱡᱟᱦᱟᱸ ᱨᱮ ᱟᱹᱫᱤᱵᱟᱹᱥᱤ ᱜᱚᱱᱚᱴᱷᱚᱱ ᱯᱟᱦᱴᱟ ᱠᱷᱚᱱᱟᱜ ᱢᱤᱫ ᱡᱩᱢᱤᱫ ᱠᱟᱛᱮ ᱢᱤᱫ ᱢᱟᱨᱟᱝ ᱦᱩᱞᱥᱟᱹᱭ ᱠᱚ ᱥᱟᱯᱲᱟᱣ ᱞᱮᱫᱟ᱾ ᱟᱠᱚᱣᱟᱜ ᱫᱟᱹᱵᱤ ᱢᱮᱱᱟᱜ ᱠᱟᱫᱟ ᱡᱮ ᱱᱚᱣᱟ ᱡᱟᱦᱟᱸ ᱯᱟᱧᱪᱮᱛ ᱰᱮᱢ ᱪᱮᱛᱟᱱ ᱨᱮ, ᱢᱮᱱᱫᱚ ᱯᱟᱧᱪᱮᱛ ᱨᱮ ᱡᱟᱦᱟᱸ ᱫᱟᱜ ᱢᱮᱱᱟᱜᱼᱟ, ᱱᱚᱣᱟ ᱫᱟᱜ ᱪᱮᱛᱟᱱ ᱨᱮ ᱡᱟᱦᱟᱸ ᱱᱤᱛ ᱯᱷᱞᱳᱴᱤᱝ ᱯᱟᱣᱟᱨ ᱯᱨᱚᱡᱮᱠᱴ ᱵᱮᱱᱟᱜᱼᱟ, ᱱᱚᱣᱟ ᱨᱮᱭᱟᱜ ᱟᱞᱮ ᱞᱮ ᱵᱤᱨᱳᱫᱷᱮᱫ ᱠᱟᱱᱟ᱾ ᱪᱮᱫᱟᱜ ᱥᱮ ᱱᱚᱣᱟ ᱡᱟᱦᱟᱸ ᱯᱨᱚᱡᱮᱠᱴ ᱢᱮᱱᱟᱜᱼᱟ, ᱱᱚᱣᱟ ᱦᱩᱭ ᱞᱮᱱᱠᱷᱟᱱ 1200 ᱠᱷᱚᱱ ᱡᱟᱹᱥᱛᱤ ᱟᱹᱫᱤᱵᱟᱹᱥᱤ ᱜᱷᱟᱨᱚᱸᱡᱽ ᱨᱮᱱ ᱦᱚᱲ ᱠᱚ ᱵᱮᱨᱳᱡᱽᱜᱟᱨᱚᱜᱼᱟ ᱠᱚ᱾ ᱟᱹᱫᱤᱵᱟᱹᱥᱤ ᱜᱚᱱᱚᱴᱷᱚᱱ ᱯᱟᱦᱴᱟ ᱠᱷᱚᱱᱟᱜ ᱱᱚᱣᱟ ᱫᱟᱹᱵᱤ ᱫᱚᱦᱚ ᱠᱟᱱᱟ ᱡᱮ ᱱᱚᱣᱟ ᱡᱟᱦᱟᱸ ᱯᱟᱧᱪᱮᱛ ᱰᱮᱢ ᱢᱮᱱᱟᱜᱼᱟ, ᱱᱚᱣᱟ ᱰᱮᱢ ᱨᱮ ᱯᱨᱟᱭ 1200 ᱠᱷᱚᱱ ᱦᱚᱸ ᱡᱟᱹᱥᱛᱤ ᱜᱷᱟᱨᱚᱸᱡᱽ ᱨᱮᱱ ᱦᱚᱲ ᱦᱟᱹᱠᱩ ᱥᱟᱵ ᱠᱟᱛᱮ ᱱᱤᱡᱮᱨᱟᱜ ᱜᱷᱟᱨᱚᱸᱡᱽ ᱠᱚ ᱪᱟᱞᱟᱣ ᱮᱫᱟ᱾ ᱢᱮᱱᱫᱚ ᱱᱚᱰᱮ ᱜᱮ ᱥᱮᱛᱟᱜ 4 ᱵᱟᱡᱮ ᱵᱷᱳᱨ ᱨᱮ ᱵᱮᱨᱮᱫ ᱠᱟᱛᱮ ᱯᱟᱧᱪᱮᱛ ᱰᱮᱢ ᱠᱷᱚᱱᱟᱜ ᱦᱟᱹᱠᱩ ᱥᱟᱵ ᱠᱟᱛᱮ ᱵᱟᱡᱟᱨ ᱠᱚ ᱟᱹᱠᱷᱨᱤᱧ ᱠᱚᱣᱟ᱾ ᱤᱱᱟᱹ ᱛᱟᱭᱚᱢ ᱚᱱᱟ ᱨᱮ ᱡᱟᱦᱟᱸ ᱠᱟᱹᱣᱰᱤ ᱧᱟᱢᱚᱜᱼᱟ, ᱚᱱᱟ ᱠᱟᱹᱣᱰᱤ ᱧᱟᱢ ᱠᱟᱛᱮ ᱜᱮ ᱱᱤᱡᱮᱨᱟᱜ ᱜᱷᱟᱨᱚᱸᱡᱽ ᱠᱚ ᱪᱟᱞᱟᱣᱟ᱾ ᱪᱮᱫᱟᱜ ᱥᱮ ᱱᱚᱣᱟ ᱠᱚ ᱴᱚᱴᱷᱟ ᱨᱮ ᱤᱱᱠᱟᱢ ᱥᱳᱨᱥ ᱵᱟᱹᱱᱩᱜ ᱟᱠᱟᱫᱟ, ᱢᱤᱫᱴᱟᱝ ᱜᱮ ᱤᱱᱠᱟᱢ ᱱᱚᱣᱟ ᱰᱮᱢ ᱠᱷᱚᱱᱟᱜ ᱦᱟᱹᱠᱩ ᱥᱟᱵ᱾ ᱛᱤᱦᱤᱧ ᱱᱚᱰᱮ ᱟᱞᱮ ᱰᱤᱵᱤᱥᱤ ᱴᱷᱮᱱ ᱰᱮᱯᱩᱴᱮᱥᱚᱱ ᱞᱟᱹᱜᱤᱫ ᱞᱮ ᱦᱮᱡ ᱞᱮᱱᱟ᱾ ᱟᱨ ᱱᱚᱰᱮ ᱰᱮᱯᱩᱴᱮᱥᱚᱱ ᱨᱮ ᱱᱚᱰᱮ ᱡᱟᱦᱟᱸᱭ ᱠᱚ ᱟᱫᱷᱤᱠᱟᱨᱤᱠ ᱠᱚ ᱛᱟᱦᱮᱸ ᱠᱟᱱ ᱛᱟᱠᱚᱣᱟ, ᱱᱩᱠᱩ ᱥᱟᱶ ᱜᱟᱞᱢᱟᱨᱟᱣ ᱦᱩᱭᱱᱟ᱾ ᱜᱟᱞᱢᱟᱨᱟᱣ ᱠᱟᱛᱮ ᱟᱞᱮᱭᱟᱜ ᱡᱟᱦᱟᱸ ᱯᱨᱚᱫᱷᱟᱱ ᱫᱟᱹᱵᱤ ᱛᱟᱦᱮᱸ ᱠᱟᱱ ᱛᱟᱞᱮᱭᱟ, ᱱᱤᱛ ᱜᱮ ᱱᱚᱣᱟ ᱥᱳᱞᱟᱨ ᱯᱟᱣᱟᱨ ᱯᱨᱚᱡᱮᱠᱴ ᱵᱟᱹᱛᱤᱞ ᱵᱚᱞᱮ ᱜᱷᱳᱥᱚᱱᱟ ᱦᱩᱭᱩᱜ ᱢᱟ᱾ ᱟᱨ ᱳᱭ ᱮᱴᱟᱜ ᱮᱴᱟᱜ ᱡᱟᱦᱟᱸ ᱟᱨᱚ ᱮᱞᱟᱠᱟ ᱨᱮᱱᱟᱜ ᱡᱮ 1952 ᱥᱟᱞ ᱨᱮ ᱡᱟᱦᱟᱸ ᱯᱨᱚᱛᱤᱥᱨᱩᱛᱤ ᱰᱤᱵᱤᱥᱤ ᱮᱢ ᱞᱮᱫᱟ ᱡᱮ ᱱᱚᱣᱟ ᱮᱞᱟᱠᱟ ᱨᱮ ᱧᱩᱭ ᱫᱟᱜ ᱨᱮᱭᱟᱜ ᱵᱮᱵᱚᱥᱛᱷᱟ ᱦᱩᱭᱩᱜᱼᱟ, ᱥᱤᱭᱟᱹᱛ ᱫᱟᱜ ᱨᱮᱱᱟᱜ ᱵᱮᱵᱚᱥᱛᱷᱟ ᱦᱩᱭᱩᱜᱼᱟ, ᱨᱳᱰ ᱦᱩᱭᱩᱜᱼᱟ, ᱥᱠᱩᱞ ᱦᱩᱭᱩᱜᱼᱟ, ᱠᱚᱞᱮᱡᱽ ᱦᱩᱭᱩᱜᱼᱟ, ᱥᱮ ᱦᱟᱥᱯᱟᱛᱟᱞ ᱦᱩᱭᱩᱜᱼᱟ, ᱱᱩᱱᱟᱹᱜ ᱜᱟᱱ ᱯᱨᱚᱛᱤᱥᱨᱩᱛᱤ, ᱡᱟᱦᱟᱸᱭ ᱠᱚᱠᱚ ᱡᱚᱢᱤ ᱠᱚ ᱮᱢ ᱮᱫᱟ ᱩᱱᱠᱩᱣᱟᱜ ᱪᱟᱹᱠᱨᱤ ᱦᱩᱭᱩᱜᱼᱟ, ᱩᱱᱠᱩ ᱴᱷᱤᱠ ᱢᱚᱛᱚ ᱤᱭᱟᱹ ᱠᱚ ᱧᱟᱢᱟ, ᱟᱨ ᱪᱮᱫ, ᱠᱷᱚᱛᱤᱯᱩᱨᱚᱱ ᱠᱚ ᱧᱟᱢᱟ, ᱩᱱᱠᱩᱣᱟᱜ ᱚᱠᱟᱨᱮ ᱡᱟᱭᱜᱟ ᱠᱚ ᱫᱩᱲᱩᱵᱼᱟ, ᱱᱚᱣᱟ ᱨᱮᱱᱟᱜ ᱵᱮᱵᱚᱥᱛᱷᱟ ᱦᱩᱭᱩᱜᱼᱟ, ᱱᱚᱣᱟ ᱚᱠᱟᱴᱟᱜ ᱜᱮ ᱵᱟᱭ ᱠᱚᱨᱟᱣ ᱠᱟᱫᱟ᱾ ᱱᱚᱜᱼᱚ ᱱᱚᱣᱟ ᱠᱚᱭ ᱠᱚᱨᱟᱣ ᱢᱟ ᱮᱵᱚᱝ ᱱᱤᱛ ᱜᱮ ᱥᱳᱞᱟᱨ ᱯᱟᱣᱟᱨ ᱯᱨᱚᱡᱮᱠᱴ ᱱᱚᱰᱮ ᱵᱟᱹᱛᱤᱞ ᱢᱟᱭ᱾ ᱟᱨ ᱱᱚᱰᱮ ᱡᱟᱦᱟᱸ ᱵᱨᱤᱡᱽ ᱢᱤᱫᱴᱟᱝ ᱞᱮ ᱢᱮᱱᱫᱟ, ᱵᱟᱛᱷᱟᱱ ᱜᱷᱟᱴ ᱠᱷᱚᱱᱟᱜ ᱢᱚᱦᱮᱥ ᱱᱚᱫᱤ ᱪᱮᱠ ᱯᱳᱥᱴ, ᱱᱚᱣᱟ ᱵᱨᱤᱡᱽ ᱮ ᱠᱚᱨᱟᱣ ᱢᱟ᱾ ᱢᱮᱱᱠᱷᱟᱱ ᱱᱚᱰᱮ ᱦᱮᱡ ᱠᱟᱛᱮ ᱱᱤᱱᱟᱹᱜ ᱜᱟᱱ ᱞᱮ ᱦᱚᱛᱟᱥ ᱮᱱᱟᱞᱮ, ᱟᱞᱮ ᱟᱹᱰᱤ ᱠᱟᱹᱦᱤᱥ ᱞᱮ ᱵᱩᱡᱽ ᱠᱮᱫᱟ, ᱟᱹᱰᱤ ᱡᱩᱠᱟᱹᱲ ᱞᱮ, ᱰᱤᱵᱤᱥᱤ ᱠᱚᱨᱛᱨᱤᱯᱚᱠᱠᱷᱚ ᱟᱞᱮᱭᱟᱜ ᱱᱚᱣᱟ ᱠᱟᱛᱷᱟ ᱨᱮ ᱠᱳᱱᱳ ᱜᱩᱨᱩᱛᱛᱚ ᱵᱟᱠᱚ ᱮᱢ ᱟᱠᱟᱫᱟ᱾ ᱮᱵᱚᱝ ᱧᱮᱞ ᱮᱫᱟᱞᱮ ᱱᱚᱜᱼᱚ ᱱᱚᱝᱠᱟᱱᱟᱜ ᱢᱤᱫᱴᱟᱝ ᱫᱟᱭᱥᱟᱨᱟ ᱢᱤᱫᱴᱟᱝ ᱛᱮᱞᱟ ᱮᱢ ᱠᱟᱛᱮᱫ, ᱛᱤᱦᱤᱧ ᱟᱞᱮ ᱛᱮᱞᱟ ᱠᱚ ᱮᱢᱟᱫ ᱞᱮᱭᱟ, ᱡᱟᱦᱟᱸ ᱫᱚ ᱟᱞᱮ ᱠᱷᱩᱥᱤ ᱵᱟᱹᱱᱩᱜ ᱞᱮᱭᱟ᱾ ᱢᱤᱫᱴᱟᱝ ᱜᱮ ᱟᱞᱮᱭᱟᱜ ᱤᱭᱟᱹ ᱛᱤᱦᱤᱧ ᱡᱩᱫᱤ ᱢᱮᱱ, ᱱᱚᱣᱟ ᱠᱟᱛᱷᱟ ᱢᱟᱞᱮ ᱢᱮᱱ ᱦᱚᱴᱚ ᱠᱟᱫᱟ ᱡᱮ ᱱᱚᱰᱮ ᱥᱳᱞᱟᱨ ᱯᱟᱣᱟᱨ ᱯᱨᱚᱡᱮᱠᱴ ᱵᱮᱱᱟᱣ ᱵᱟᱝ ᱜᱟᱱᱚᱜᱼᱟ, ᱱᱤᱛ ᱜᱮ ᱵᱟᱹᱛᱤᱞ ᱦᱩᱭᱩᱜ ᱢᱟ᱾ ᱡᱩᱫᱤ ᱵᱮᱱᱟᱣ ᱨᱮᱱᱟᱜ ᱠᱚ ᱠᱩᱨᱩᱢᱩᱴᱩᱭᱟ, ᱫᱟᱨᱟᱭ ᱠᱟᱱ ᱫᱤᱱ ᱨᱮ ᱟᱞᱮ ᱠᱤᱱᱛᱩ ᱱᱚᱣᱟ ᱞᱟᱹᱴᱩ ᱠᱷᱚᱱᱟᱜ ᱞᱟᱹᱴᱩ ᱟᱱᱫᱳᱞᱚᱱ ᱨᱮ ᱪᱟᱞᱟᱜᱼᱟ᱾ ᱮᱵᱚᱝ ᱫᱟᱨᱟᱭ ᱠᱟᱱ 21-22 ᱛᱟᱹᱨᱤᱠᱷ, ᱢᱟᱨᱪ ᱨᱮᱱᱟᱜ 21-22 ᱛᱟᱹᱨᱤᱠᱷ ᱵᱷᱤᱛᱨᱤ ᱨᱮᱜᱮ ᱟᱞᱮ ᱮᱥᱰᱤᱳ ᱴᱷᱮᱱ ᱞᱮ ᱪᱟᱞᱟᱜ ᱠᱟᱱᱟ᱾ ᱮᱥᱰᱤᱳ ᱴᱷᱮᱱ ᱪᱟᱞᱟᱣ ᱠᱟᱛᱮ ᱟᱞᱮᱭᱟᱜ ᱰᱤᱢᱟᱱᱰ ᱠᱚᱞᱮ ᱞᱟᱹᱭᱟ᱾ ᱱᱚᱣᱟ ᱠᱚ ᱱᱚᱣᱟ ᱠᱚ ᱠᱟᱱ ᱛᱟᱞᱮᱭᱟ᱾ ᱮᱵᱚᱝ ᱜᱚᱴᱟ ᱵᱷᱟᱨᱚᱛ ᱵᱚᱨᱥᱚ ᱡᱩᱲᱮ ᱡᱟᱦᱟᱸ ᱡᱚᱞ ᱡᱚᱝᱜᱚᱞ ᱡᱚᱢᱤᱱ ᱨᱮᱱᱟᱜ ᱚᱫᱷᱤᱠᱟᱨ ᱨᱮᱭᱟᱜ ᱠᱷᱚᱱ ᱟᱹᱫᱤᱵᱟᱹᱥᱤ ᱦᱚᱲ ᱠᱚ ᱞᱟᱜᱟᱭᱮᱫ ᱠᱚᱣᱟ, ᱱᱚᱣᱟ ᱠᱟᱛᱷᱟ ᱮᱥᱰᱤᱳ ᱴᱷᱮᱱ ᱞᱮ ᱥᱟᱵ ᱨᱟᱠᱟᱵ ᱨᱮᱱᱟᱜ ᱪᱮᱥᱴᱟ, ᱪᱟᱦᱮ ᱟᱡᱚᱫᱤᱭᱟᱹ ᱵᱩᱨᱩ ᱦᱩᱭᱩᱜ, ᱪᱟᱦᱮ ᱫᱮᱣᱪᱟ ᱯᱟᱪᱟᱢᱤ ᱦᱩᱭᱩᱜ, ᱪᱟᱦᱮ ᱱᱚᱣᱟ ᱮᱞᱟᱠᱟ ᱨᱮᱱᱟᱜ ᱥᱚᱢᱚᱥᱥᱟ ᱦᱩᱭᱩᱜ, ᱡᱚᱛᱚ ᱠᱟᱛᱷᱟ ᱥᱟᱵ ᱨᱟᱠᱟᱵ ᱨᱮᱱᱟᱜ ᱞᱮ ᱪᱮᱥᱴᱟᱭᱟ᱾ ᱮᱵᱚᱝ ᱫᱟᱨᱟᱭ ᱠᱟᱱ ᱫᱤᱱ ᱨᱮ ᱱᱚᱣᱟ ᱚᱛ ᱦᱟᱥᱟ, ᱵᱤᱨ ᱵᱩᱨᱩ, ᱫᱟᱜ ᱫᱟᱨᱦᱟ ᱨᱮᱱᱟᱜ ᱤᱭᱟᱹ ᱠᱷᱚᱱᱟᱜ, ᱫᱚᱠᱷᱚᱞ ᱠᱷᱚᱱ ᱟᱹᱫᱤᱵᱟᱹᱥᱤ ᱠᱚ ᱟᱞᱚ ᱠᱚ ᱞᱟᱜᱟ ᱫᱟᱲᱮᱭᱟᱠᱚ ᱢᱟ, ᱱᱚᱝᱠᱟᱱᱟᱜ ᱢᱤᱫᱴᱟᱝ ᱠᱟᱹᱢᱤ ᱦᱚᱨᱟ ᱟᱞᱮ ᱥᱟᱵ ᱞᱟᱹᱜᱤᱫ ᱞᱮ ᱠᱩᱨᱩᱢᱩᱴᱩ᱾ ᱯᱩᱨᱩᱞᱤᱭᱟᱹ ᱨᱮᱭᱟᱜ ᱱᱚᱣᱟ ᱡᱟᱦᱟᱸ ᱱᱤᱛᱷᱩᱲᱤᱭᱟᱹ ᱴᱚᱴᱷᱟ ᱨᱮ ᱟᱹᱫᱤᱵᱟᱹᱥᱤ ᱥᱟᱱᱛᱟᱲ ᱢᱮᱱᱟᱜ ᱟᱠᱟᱫ ᱠᱚᱣᱟ, ᱱᱩᱠᱩ ᱠᱚᱣᱟᱜ ᱱᱚᱣᱟ ᱵᱟᱵᱚᱛ ᱛᱮ ᱵᱤᱨᱳᱫᱷ ᱠᱚ ᱥᱚᱫᱚᱨ ᱟᱠᱟᱫᱟ ᱡᱮ ᱱᱚᱣᱟ ᱯᱟᱣᱟᱨ ᱯᱨᱚᱡᱮᱠᱴ ᱦᱩᱭ ᱞᱮᱱᱠᱷᱟᱱ ᱟᱞᱮᱭᱟᱜ ᱟᱹᱰᱤ ᱜᱟᱱ ᱮᱴᱠᱮᱴᱚᱬᱮ ᱦᱩᱭᱩᱜᱼᱟ᱾ ᱵᱟᱲᱟᱭ ᱧᱟᱢ ᱟᱠᱟᱱᱟ ᱡᱮ ᱱᱚᱣᱟ ᱰᱤᱵᱤᱥᱤ ᱯᱟᱦᱴᱟ ᱠᱷᱚᱱᱟᱜ ᱡᱟᱦᱟᱸ 262 ᱠᱳᱴᱤ ᱴᱟᱠᱟ ᱛᱮ ᱛᱮᱭᱟᱨᱚᱜ ᱠᱟᱱᱟ ᱱᱚᱣᱟ ᱯᱟᱣᱟᱨ ᱯᱨᱚᱡᱮᱠᱴ, ᱡᱟᱦᱟᱸ ᱨᱮ 75 ᱢᱮᱜᱟᱣᱟᱴ ᱨᱮᱭᱟᱜ ᱵᱤᱡᱽᱞᱤ ᱧᱟᱢᱚᱜᱼᱟ, ᱢᱮᱱᱠᱷᱟᱱ ᱯᱟᱧᱪᱮᱛ ᱰᱮᱢ ᱥᱩᱨ ᱨᱮ ᱢᱮᱱᱟᱜ ᱟᱠᱟᱫ ᱠᱚ ᱟᱹᱫᱤᱵᱟᱹᱥᱤ ᱜᱨᱟᱢᱤᱱ ᱦᱚᱲ ᱠᱚᱣᱟᱜ ᱱᱚᱣᱟ ᱞᱟᱹᱭ ᱠᱟᱱ ᱛᱟᱠᱚᱣᱟ ᱡᱮ ᱱᱚᱣᱟ ᱰᱮᱢ ᱠᱷᱚᱱᱟᱜ ᱟᱞᱮ ᱦᱟᱹᱠᱩ ᱥᱟᱵ ᱠᱟᱛᱮ ᱱᱤᱡᱮᱨᱟᱜ ᱡᱤᱵᱚᱱ ᱞᱮ ᱠᱷᱟᱸᱰᱟᱣᱮᱫ ᱠᱟᱱᱟ, ᱱᱤᱡᱮᱨᱟᱜ ᱡᱤᱭᱚᱱ ᱞᱮ ᱠᱷᱟᱸᱰᱟᱣᱮᱫ ᱠᱟᱱᱟ, ᱢᱮᱱᱠᱷᱟᱱ ᱱᱚᱣᱟ ᱰᱮᱢ ᱪᱮᱛᱟᱱ ᱨᱮ ᱯᱟᱣᱟᱨ ᱯᱨᱚᱡᱮᱠᱴ ᱵᱟᱹᱭᱥᱟᱹᱣ ᱞᱮᱱᱠᱷᱟᱱ ᱟᱞᱮᱭᱟᱜ ᱟᱹᱰᱤ ᱜᱟᱱ ᱮᱴᱠᱮᱴᱚᱬᱮ ᱦᱩᱭᱩᱜᱼᱟ᱾ ᱱᱚᱝᱠᱟ ᱜᱮ ᱥᱟᱶ ᱥᱟᱶᱛᱮ ᱟᱨᱦᱚᱸ ᱱᱚᱣᱟ ᱫᱟᱹᱵᱤ ᱠᱚ ᱨᱟᱠᱟᱵ ᱠᱟᱫᱟ ᱡᱮ ᱡᱩᱫᱤ ᱰᱮᱢ ᱯᱟᱦᱴᱟ ᱠᱷᱚᱱᱟᱜ ᱱᱩᱱᱟᱹᱜ ᱜᱮ ᱦᱚᱲ ᱠᱚ ᱩᱛᱱᱟᱹᱣ ᱞᱟᱹᱜᱤᱫ ᱛᱮ ᱠᱩᱨᱩᱢᱩᱴᱩᱭᱮᱫᱟᱭ, ᱮᱸᱰᱮᱠᱷᱟᱱ ᱟᱞᱮ ᱞᱟᱹᱜᱤᱫ ᱛᱮ ᱢᱤᱫᱴᱟᱝ ᱵᱨᱤᱡᱽ ᱵᱮᱱᱟᱣ ᱞᱮ ᱢᱟᱭ, ᱪᱮᱫᱟᱜ ᱥᱮ ᱟᱞᱮ ᱱᱚᱣᱟ ᱵᱨᱤᱡᱽ ᱵᱟᱝ ᱠᱷᱟᱹᱛᱤᱨ ᱛᱮ ᱟᱞᱮ 40 ᱠᱤᱞᱳᱢᱤᱴᱟᱨ ᱦᱟᱹᱵᱤᱡ ᱟᱹᱪᱩᱨ ᱠᱟᱛᱮ ᱟᱞᱮ ᱱᱚᱣᱟ ᱯᱩᱨᱩᱞᱤᱭᱟ ᱪᱟᱞᱟᱜ ᱦᱩᱭᱩᱜ ᱠᱟᱱ ᱛᱟᱞᱮᱭᱟ᱾ ᱟᱹᱫᱤᱵᱟᱹᱥᱤ ᱯᱟᱦᱴᱟ ᱠᱷᱚᱱᱟᱜ ᱡᱟᱦᱟᱸ ᱰᱮᱯᱩᱴᱮᱥᱚᱱ ᱠᱚ ᱮᱢ ᱠᱟᱫ ᱛᱟᱦᱮᱱᱟ ᱛᱮᱦᱮᱧ, ᱱᱚᱣᱟ ᱰᱮᱯᱩᱴᱮᱥᱚᱱ ᱵᱟᱵᱚᱛ ᱛᱮ ᱟᱹᱢᱟᱹᱞᱤᱭᱟᱹ ᱠᱚᱣᱟᱜ ᱪᱮᱫ ᱞᱟᱹᱭ, ᱚᱱᱟ ᱦᱚᱸᱵᱚᱱ ᱟᱸᱡᱚᱢ ᱠᱟᱜ ᱞᱮᱜᱮ᱾ देखिए, बैठते तो बहुत हैं, मेहनत लोग बहुत किए हैं। जी। कोई निष्कर्ष पे अभी तक नहीं निकल नहीं, पाया। नहीं। अच्छा, ठीक। हम कोशिश कर रहे हैं अपनी तरफ से। ठीक, ठीक। उनको कोई, जिससे विन विन सिचुएशन हो, तो उनका भी नुकसान ना हो, हमारा भी नुकसान ना हो। ᱟᱹᱫᱤᱵᱟᱹᱥᱤ ᱜᱚᱱᱚᱴᱷᱚᱱ ᱯᱟᱦᱴᱟ ᱠᱷᱚᱱᱟᱜ ᱛᱤᱦᱤᱧ ᱡᱟᱦᱟᱸ ᱦᱟᱡᱟᱨ ᱦᱟᱡᱟᱨ ᱦᱚᱲ ᱠᱚ ᱡᱟᱨᱣᱟ ᱟᱠᱟᱱ ᱛᱟᱦᱮᱱᱟ ᱱᱚᱣᱟ ᱯᱟᱣᱟᱨ ᱯᱨᱚᱡᱮᱠᱴ ᱵᱟᱹᱛᱤᱞ ᱞᱟᱹᱜᱤᱫ ᱛᱮ, ᱱᱚᱣᱟ ᱵᱟᱵᱚᱛ ᱛᱮ ᱟᱠᱚᱣᱟᱜ ᱞᱟᱹᱭ ᱡᱮ ᱟᱞᱮ ᱯᱟᱦᱴᱟ ᱠᱷᱚᱱᱟᱜ ᱱᱚᱣᱟ ᱞᱮ ᱵᱤᱨᱳᱫᱷ ᱮᱫ ᱠᱟᱱᱟ ᱟᱨ ᱱᱚᱣᱟ ᱡᱩᱫᱤ ᱵᱟᱝ ᱵᱟᱹᱛᱤᱞᱚᱜᱼᱟ ᱮᱸᱰᱮᱠᱷᱟᱱ ᱟᱨᱦᱚᱸ ᱢᱟᱨᱟᱝ ᱦᱩᱞᱥᱟᱹᱭ ᱞᱮ ᱥᱟᱯᱲᱟᱣᱟ᱾ একটা দাবি ছিল যে পাঞ্চেত ড্যাম জলের উপরে যেটা সোলার বসাইছে, ওটা বন্ধ করতে হবে। দ্বিতীয় নম্বর কথা ছিল যে ও যে 425 অলরেডি আমাদেরকে জমি পেমেন্ট দিয়ে দিয়েছে আর 10 ফুট একর করে রেখেছে, ও মন গড়া জল নামায় আর উঠায়, ওটা বলে একদম বন্ধ করতে হবে। এইসব নিয়ে পাঁচটা দাবি আমরা দিয়েছি। হ্যাঁ। তো বলে 1 নম্বর দাবিটা আপনি আমাদেরকে ওটা বন্ধ করুন, সোলার পয়েন্টটা বন্ধ করুন, আমরা মানছি নাই। 52 সালে অনেক জমি দিয়েছি, অনেক আপনার প্রতিশ্রুতি দিয়েছেন, আপনার একটাও পূরণ নাই। আর নতুন করে কোনো আমাদের এখানে আপনারা যদি চাকরি দেন নাই, তো আমাদের এখানে যত নদী ধারের লোক আছে, এখানে তো মাছ ধরে তো জীবন জীবিকা করছে, তাতে আমরা খুশ আছি। আপনি যদি সোলার বসান, তাহলে আর এই মানুষ আর মাছ ধরতে পারবে না, তাহলে আমাদের যাযাবর থেকে অধীনে পালাবার রাস্তা হবে। এগুলো আপনারা ছেড়ে দেন, কোনোটা আর করতে যাবেন না, নাহলে বহুত মহঙ্গায় পড়ে যাবে ডিভিসি। তো ওরা বলছে আমরা আলাদাভাবে মাছ ধরার ব্যবস্থা করে দেবো। কোনো মানলাম না, আর ব্যবস্থা অনেক প্রলোভন দেখেছি, অনেক প্রলোভন দেখেছি, আমরা মানলাম না আর মানতে পারবো না, অনেক দেখেছি অফিসারদের। মানে শেষমেশ উনি কি বললেন? উহুই হাই গুঙ্গা মুই ইয়া মুখে ইয়া করছে, নাকে গাঁই গুঁই করছে, এই আর বলে না, একদম বন্ধ করুন, বন্ধ তো বন্ধ। আমরা যেটা বললাম তো বললাম আর বলবো, বেশি আপনি রিস্ক নিতে যাবেন না। আর যদি ব্লাস্ট হয়ে যায়, জোরে করে ব্লাস্ট হতে দায়ী কিন্তু আপনারা হবেন। তাতে উপ উপ করছে, চিন্তার মধ্যে আছে উনি, কি না হবে, কি না হবে। ᱱᱚᱣᱟ ᱡᱟᱦᱟᱸ ᱯᱟᱧᱪᱮᱛ ᱰᱮᱢ ᱪᱮᱛᱟᱱ ᱨᱮ ᱯᱷᱞᱳᱴᱤᱝ ᱯᱟᱣᱟᱨ ᱯᱨᱚᱡᱮᱠᱴ ᱦᱩᱭᱩᱜ ᱠᱟᱱᱟ, ᱱᱚᱣᱟ ᱨᱮᱭᱟᱜ ᱵᱤᱨᱳᱫᱷ ᱱᱤᱛ ᱟᱹᱫᱤᱵᱟᱹᱥᱤ ᱜᱚᱱᱚᱴᱷᱚᱱ ᱯᱟᱦᱴᱟ ᱠᱷᱚᱱᱟᱜ ᱠᱚᱨᱟᱣᱮᱫ ᱠᱟᱱᱟ ᱠᱚ᱾ ᱱᱚᱣᱟ ᱥᱟᱶ ᱥᱟᱶᱛᱮ ᱱᱚᱣᱟ ᱵᱟᱹᱛᱤᱞ ᱨᱮᱭᱟᱜ ᱫᱟᱹᱵᱤ ᱦᱚᱸᱠᱚ ᱨᱟᱠᱟᱵ ᱟᱠᱟᱫᱟ᱾ ᱢᱮᱱᱠᱷᱟᱱ ᱥᱚᱨᱠᱟᱨ ᱱᱚᱣᱟ ᱵᱟᱵᱚᱛ ᱛᱮ ᱪᱮᱫ ᱯᱟᱹᱣᱲᱤ ᱞᱟᱦᱟᱭᱮᱫᱟᱭ, ᱱᱚᱣᱟ ᱪᱮᱛᱟᱱ ᱨᱮᱦᱚᱸ ᱜᱚᱱᱚᱴᱷᱚᱱ ᱠᱚᱣᱟᱜ ᱞᱟᱹᱭ ᱢᱮᱱᱟᱜ ᱟᱠᱟᱫᱟ ᱡᱮ ᱵᱟᱝ ᱠᱚ ᱯᱟᱹᱣᱲᱤ ᱞᱟᱦᱟ ᱞᱮᱠᱷᱟᱱ ᱟᱞᱮ ᱢᱟᱨᱟᱝ ᱦᱩᱞᱥᱟᱹᱭ ᱞᱮ ᱥᱟᱯᱲᱟᱣᱟ᱾ ᱯᱩᱨᱩᱞᱤᱭᱟᱹ ᱠᱷᱚᱱᱟᱜ ᱚᱢᱤᱛ ᱢᱟᱦᱟᱛᱚᱣᱟᱜ ᱨᱤᱯᱳᱨᱴ, ᱴᱨᱟᱭᱤᱵᱽ ᱴᱤᱵᱷᱤ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾